ᱡᱚᱦᱟᱨ, ᱥᱟᱱᱟᱢ ᱠᱚᱜᱮ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱫᱮᱞᱟ ᱵᱚᱱ ᱛᱮᱦᱮᱧ ᱡᱷᱟᱲᱜᱨᱟᱢ ᱡᱮᱞᱟ, ᱡᱷᱟᱲᱜᱨᱟᱢ ᱵᱞᱚᱠ, ᱜᱚᱡᱟᱥᱤᱢᱚᱞ ᱟᱛᱳ᱾ ᱚᱸᱰᱮ ᱜᱮ ᱚᱞ ᱤᱛᱩᱱ ᱟᱥᱲᱟ ᱩᱰᱷᱟᱹᱣ ᱥᱟᱹᱨᱤᱜ ᱠᱟᱱᱟ᱾ ᱚᱱᱟ ᱨᱮᱱᱟᱜ ᱟᱹᱦᱤ ᱵᱟᱹᱦᱤ ᱜᱮ ᱧᱮᱞ ᱥᱟᱸᱜᱮ ᱞᱮᱜᱮ ᱵᱚᱱ᱾ ᱛᱮᱦᱮᱧ ᱠᱟᱹᱢᱤ ᱨᱮᱫᱚ ᱞᱮ ᱥᱟᱵ ᱟᱠᱟᱫᱼᱟ, ᱵᱤᱫᱩ ᱪᱟᱸᱫᱟᱱ ᱚᱞ ᱤᱛᱩᱱ ᱟᱥᱲᱟ ᱩᱰᱷᱟᱹᱣ ᱠᱟᱹᱢᱤ ᱦᱚᱨᱟ ᱞᱮ ᱥᱟᱵ ᱟᱠᱟᱫᱼᱟ᱾ ᱚᱠᱟᱨᱮ ᱦᱩᱭᱱᱟ? ᱡᱷᱟᱲᱜᱨᱟᱢ ᱡᱮᱞᱟ ᱢᱚᱞᱢᱚᱞᱩᱠ ᱨᱮ ᱢᱮᱱᱟᱜ ᱜᱚᱡᱟᱥᱤᱢᱩᱞ ᱟᱛᱳ᱾ ᱚᱠᱚᱭᱟᱜ ᱩᱫᱽᱡᱳᱜᱽ ᱛᱮ? ᱱᱚᱣᱟ ᱫᱚ ᱟᱛᱳ ᱢᱟᱹᱡᱷᱤ ᱵᱟᱵᱟ ᱥᱟᱶᱛᱮ 16 ᱟᱱᱟ ᱜᱚᱲᱚ ᱨᱮ? ᱜᱚᱲᱚ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱷᱟᱲᱜᱨᱟᱢ ᱡᱮᱞᱟ᱾ ᱪᱮᱫ ᱫᱤᱥᱟᱹ ᱠᱟᱛᱮ? ᱪᱮᱫ ᱫᱤᱥᱟᱹ ᱠᱟᱛᱮ? 100 ᱥᱮᱨᱢᱟ ᱯᱩᱨᱟᱹᱜ ᱠᱟᱱ ᱚᱞ ᱪᱤᱠᱤ ᱢᱤᱥᱚᱱ ᱫᱤᱥᱟᱹ ᱠᱟᱛᱮᱫ ᱜᱮ᱾ ᱛᱚ, 21 ᱛᱟᱹᱨᱤᱠᱷ ᱵᱤᱥᱥᱚ ᱢᱟᱛᱨᱤᱵᱷᱟᱥᱟ ᱫᱤᱵᱚᱥ, ᱚᱱᱟ ᱫᱤᱥᱟᱹ ᱠᱟᱛᱮ ᱟᱵᱚ ᱚᱞ ᱪᱤᱠᱤ 100 ᱵᱚᱪᱷᱚᱨ ᱦᱩᱭᱩᱜ ᱞᱟᱹᱜᱤᱫ, ᱛᱚ ᱚᱱᱟ ᱤᱫᱤ ᱠᱟᱛᱮ ᱱᱚᱣᱟ ᱜᱚᱡᱟᱥᱤᱢᱚᱞ ᱢᱟᱹᱡᱷᱤ ᱵᱟᱵᱟ ᱛᱟᱹᱨᱤ ᱨᱮ ᱢᱟᱹᱡᱷᱤ ᱟᱭᱳ ᱠᱚᱣᱟᱜ ᱜᱚᱲᱚ ᱥᱚᱯᱚᱦᱚᱫ ᱛᱮ ᱟᱨ ᱥᱩᱨ ᱥᱩᱯᱩᱨ ᱟᱛᱳ ᱢᱟᱹᱡᱷᱤ ᱵᱟᱵᱟ ᱠᱚᱣᱟᱜ ᱜᱚᱲᱚ ᱥᱚᱯᱚᱦᱚᱫ ᱛᱮ ᱛᱮᱦᱮᱧ ᱱᱚᱣᱟ ᱜᱚᱡᱟᱥᱤᱢᱚᱞ ᱢᱟᱹᱡᱷᱤ ᱵᱟᱵᱟ ᱢᱟᱹᱡᱷᱤ ᱛᱟᱹᱨᱤ ᱨᱮ ᱛᱮᱦᱮᱧ ᱢᱤᱫᱴᱟᱝ ᱤᱛᱩᱱ ᱟᱠᱷᱲᱟ ᱟᱨᱟᱢᱵᱚᱭᱮᱱᱟ᱾ ᱚᱸᱰᱮ ᱢᱟᱨᱟᱝ ᱯᱮᱲᱟ ᱞᱮᱠᱟᱛᱮ ᱚᱠᱚᱭ ᱠᱚ ᱟᱨ ᱢᱟᱹᱱ ᱯᱮᱲᱟ ᱞᱮᱠᱟᱛᱮ ᱚᱠᱚᱭ ᱠᱚ? ᱢᱟᱨᱟᱝ ᱯᱮᱲᱟ ᱞᱮᱠᱟᱛᱮ ᱛᱟᱦᱮᱸ ᱠᱟᱱᱟᱭ ᱰᱟᱠᱛᱚᱨ ᱯᱚᱱᱚᱛ ᱴᱩᱰᱩ ᱟᱨ ᱢᱟᱹᱱ ᱯᱮᱲᱟ ᱞᱮᱠᱟᱛᱮ ᱯᱨᱚᱵᱤᱨ ᱢᱩᱨᱢᱩ, ᱥᱟᱶᱛᱮ ᱱᱚᱣᱟ ᱟᱛᱳ ᱨᱤᱱᱤᱡ ᱢᱟᱹᱡᱷᱤ ᱵᱟᱵᱟ, ᱜᱚᱰᱮᱛ ᱵᱟᱵᱟ, ᱢᱟᱹᱡᱷᱤ ᱟᱭᱳ, ᱥᱟᱶᱛᱮ ᱥᱩᱨ ᱥᱩᱯᱩᱨ ᱨᱮᱱ ᱡᱟᱦᱟᱸ ᱛᱤᱱᱟᱹᱜ ᱢᱟᱹᱡᱷᱤ ᱵᱟᱵᱟ, ᱢᱟᱹᱡᱷᱤ ᱟᱭᱳ ᱛᱟᱠᱚ ᱠᱚ ᱥᱚᱦᱚᱨ ᱥᱮᱴᱮᱨ ᱟᱠᱟᱱᱟ, ᱱᱩᱠᱩ ᱠᱚ ᱛᱟᱦᱮᱸ ᱠᱟᱱᱟ ᱠᱚ ᱱᱚᱣᱟ ᱤᱛᱩᱱ ᱟᱠᱷᱲᱟ ᱩᱰᱷᱟᱹᱣ ᱴᱷᱟᱶ ᱨᱮ᱾ ᱪᱮᱫ ᱞᱮᱠᱟᱛᱮ ᱠᱟᱹᱢᱤ ᱦᱚᱨᱟ ᱥᱟᱹᱛ ᱥᱟᱯᱲᱟᱣ ᱮᱱᱟ? ᱱᱚᱣᱟ ᱜᱚᱡᱟᱥᱤᱢᱚᱞ ᱢᱟᱹᱡᱷᱤ ᱵᱟᱵᱟᱣᱟᱜ ᱩᱭᱦᱟᱹᱨ ᱛᱟᱦᱮᱸ ᱠᱟᱱ ᱛᱟᱭᱟ, ᱱᱚᱜᱼᱚᱭ ᱡᱮ 100 ᱵᱚᱪᱷᱚᱨ ᱟᱵᱚᱱᱟᱜ ᱱᱚᱣᱟ ᱚᱞᱪᱤᱠᱤ ᱢᱤᱥᱚᱱ ᱵᱟ ᱚᱞᱪᱤᱠᱤ ᱛᱮᱦᱮᱧ ᱩᱢᱮᱨ ᱦᱩᱭᱩᱜ ᱠᱟᱱᱟ, ᱛᱚ ᱱᱚᱣᱟ ᱫᱤᱥᱟᱹ ᱤᱫᱤ ᱠᱟᱛᱮ ᱜᱮ ᱛᱮᱦᱮᱧ ᱵᱤᱥᱥᱚ ᱟᱹᱫᱤᱵᱟᱹᱥᱤ ᱵᱟ ᱵᱤᱥᱥᱚ ᱢᱟᱛᱨᱤ ᱢᱟᱛᱨᱤᱵᱷᱟᱥᱟ ᱫᱤᱵᱚᱥ ᱨᱮᱱᱟᱜ ᱡᱚᱥ ᱤᱫᱤ ᱠᱟᱛᱮ ᱜᱮ ᱱᱚᱰᱮᱱᱤᱡ ᱢᱟᱹᱡᱷᱤ ᱵᱟᱵᱟᱭ ᱩᱭᱦᱟᱹᱨ ᱠᱮᱫᱟᱭ ᱡᱮ ᱛᱮᱦᱮᱧ ᱱᱚᱝᱠᱟᱱ ᱫᱤᱱ ᱨᱮ ᱡᱩᱫᱤ ᱱᱚᱣᱟ ᱚᱞ ᱪᱤᱠᱤ ᱟᱛᱳ ᱟᱛᱳ ᱨᱮ ᱡᱩᱫᱤ ᱯᱟᱥᱱᱟᱣ ᱜᱟᱱᱚᱜᱼᱟ, ᱟᱛᱳ ᱟᱛᱳ ᱨᱮ ᱡᱩᱫᱤ ᱱᱚᱣᱟ ᱚᱞ ᱪᱤᱠᱤ ᱨᱮᱱᱟᱜ ᱡᱚᱥ ᱵᱚᱱ ᱤᱭᱟᱹ ᱫᱟᱲᱮᱭᱟᱜᱼᱟ, ᱛᱟᱦᱚᱞᱮ ᱦᱚᱭᱛᱳ 100 ᱵᱚᱪᱷᱚᱨ ᱨᱮᱱᱟᱜ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱠᱩᱠᱢᱩ ᱛᱟᱦᱮᱸ ᱠᱟᱱᱟ, ᱚᱱᱟ ᱠᱩᱠᱢᱩ ᱫᱚ ᱮᱠᱫᱚᱢ ᱵᱟᱥᱛᱚᱵ ᱨᱮ ᱯᱚᱨᱤᱱᱚᱛᱚᱜᱼᱟ᱾ ᱟᱹᱰᱤ ᱱᱟᱯᱟᱭ ᱵᱩᱡᱷᱟᱹᱜ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱚᱜᱼᱚᱭ ᱡᱟᱱᱟᱢ ᱟᱲᱟᱝ ᱥᱮ ᱱᱚᱣᱟ ᱟᱛᱳ ᱨᱮ ᱟᱹᱰᱤ ᱫᱤᱱ ᱨᱮᱭᱟᱜ ᱟᱥᱟ ᱛᱟᱦᱮᱸ ᱠᱟᱱ ᱛᱟᱞᱮᱭᱟ ᱡᱮ ᱱᱚᱣᱟ ᱟᱥᱲᱟ ᱦᱩᱭᱩᱜ ᱢᱟ, ᱟᱞᱮ ᱞᱮ ᱥᱮᱬᱟᱭ ᱢᱟ, ᱜᱤᱫᱽᱨᱟᱹ ᱠᱚᱞᱮ ᱥᱮᱬᱟ ᱫᱟᱲᱮᱭᱟᱠᱚ ᱢᱟ, ᱟᱨ ᱦᱟᱲᱟᱢ ᱫᱩᱲᱩᱢ ᱡᱷᱚᱛᱚ ᱜᱮᱞᱮ ᱥᱮᱬᱟ ᱫᱟᱲᱮᱭᱟᱠᱚ ᱢᱟ᱾ ᱛᱮᱦᱮᱧ ᱚᱞᱪᱤᱠᱤ ᱨᱮᱱᱟᱜ ᱱᱩᱱᱟᱹᱜ ᱫᱚᱨᱚᱫ ᱚᱠᱟ ᱠᱷᱚᱱ ᱦᱮᱡ ᱮᱱ ᱛᱟᱵᱚᱱᱟ? ᱱᱤᱭᱟᱹ ᱫᱚ ᱡᱟᱱᱟᱢ ᱟᱲᱟᱝ ᱠᱟᱱᱟ, ᱡᱟᱱᱟᱢ ᱟᱲᱟᱝ ᱡᱮᱦᱮᱛᱩ ᱮᱴᱟᱜ ᱪᱷᱟᱹᱛᱤᱠ ᱡᱟᱹᱛ ᱠᱚᱣᱟᱜ ᱟᱞᱮ ᱡᱟᱱᱟᱢ ᱟᱲᱟᱝ ᱛᱮᱞᱮ ᱨᱚᱲ ᱠᱟᱱᱟ, ᱠᱤᱱᱛᱩ ᱟᱞᱮᱭᱟᱜ ᱱᱤᱡᱮᱨ ᱡᱟᱹᱛᱤ ᱨᱮᱭᱟᱜ ᱱᱤᱡᱮᱨ ᱡᱟᱱᱟᱢ ᱟᱲᱟᱝ ᱛᱮ ᱵᱟᱞᱮ ᱨᱚᱲ ᱫᱟᱲᱮᱭᱟᱜ ᱠᱟᱱᱟ᱾ ᱱᱚᱣᱟ ᱜᱮ ᱟᱹᱰᱤ ᱢᱤᱫᱴᱟᱝ ᱫᱩᱠ ᱛᱟᱦᱮᱸ ᱠᱟᱱᱟ, ᱱᱚᱣᱟ ᱞᱮ ᱧᱟᱢ ᱟᱠᱟᱫᱼᱟ, ᱟᱹᱰᱤ ᱱᱟᱯᱟᱭ ᱞᱮ ᱵᱩᱡᱷᱟᱹᱣ ᱮᱫᱟ᱾ ᱛᱮᱦᱮᱧ ᱱᱚᱣᱟ ᱜᱚᱡᱟᱥᱤᱢᱩᱞ ᱟᱛᱳ ᱨᱮ ᱦᱮᱡ ᱦᱩᱭ ᱟᱠᱟᱱᱟ᱾ ᱛᱚ ᱚᱞᱪᱤᱠᱤ ᱢᱤᱥᱚᱱ ᱨᱮᱱᱟᱜ ᱜᱮ ᱢᱤᱫᱴᱟᱝ ᱯᱨᱳᱜᱨᱟᱢ ᱛᱮᱦᱮᱧ ᱱᱚᱰᱮ ᱨᱮᱱ ᱦᱚᱲ ᱠᱚᱠᱚ ᱮᱨᱮᱧᱡᱽ ᱠᱟᱫᱟ ᱠᱚ᱾ ᱛᱚ ᱟᱹᱰᱤ ᱪᱮᱦᱨᱟ ᱱᱚᱣᱟᱴᱟᱜ ᱯᱨᱳᱜᱨᱟᱢ᱾ ᱛᱚ ᱛᱮᱦᱮᱧ ᱚᱱᱟ ᱚᱞᱪᱤᱠᱤ ᱥᱤᱠᱷᱱᱟᱹᱛ ᱱᱤᱭᱮ ᱜᱮ ᱟᱵᱚ ᱥᱟᱱᱛᱟᱲ ᱥᱟᱶᱛᱟ ᱨᱮᱱ ᱡᱟᱦᱟᱸᱭ ᱠᱚ ᱢᱮᱱᱟᱜ ᱵᱚᱱᱟ, ᱛᱚ ᱱᱚᱣᱟ ᱠᱚ ᱱᱤᱭᱮ ᱜᱮ ᱢᱤᱫᱴᱟᱝ ᱠᱟᱹᱢᱤ ᱦᱚᱨᱟ ᱪᱟᱞᱟᱜ ᱠᱟᱱᱟ ᱟᱨᱠᱤ᱾ ᱱᱚᱰᱮ ᱟᱹᱵᱤᱱ ᱦᱮᱡ ᱠᱟᱛᱮ ᱪᱮᱫ ᱠᱚ ᱮᱢᱟᱜ ᱠᱚᱣᱟ ᱵᱤᱱ? ᱱᱚᱰᱮ ᱦᱮᱡ ᱠᱟᱛᱮ ᱜᱩᱨᱩ ᱜᱚᱢᱠᱮ ᱛᱟᱹᱠᱤᱱᱟᱜ ᱪᱤᱛᱟᱹᱨ ᱟᱨ ᱦᱩᱭᱩᱜ ᱠᱟᱱᱟ ᱡᱮ ᱟᱨᱚ ᱚᱞᱪᱤᱠᱤ ᱱᱤᱭᱮ ᱠᱤᱪᱷᱩ ᱵᱳᱨᱰ ᱠᱚ ᱟᱨᱠᱤ, ᱡᱟᱦᱟᱸ ᱫᱚ ᱦᱳᱣᱟᱭᱤᱴ ᱵᱳᱨᱰ ᱡᱟᱦᱟᱸ ᱵᱚᱱ ᱢᱮᱛᱟᱜ ᱠᱟᱱ ᱫᱚ, ᱟᱨ ᱟᱨᱚ ᱠᱤᱪᱷᱩ ᱯᱩᱛᱷᱤ ᱠᱚ, ᱚᱞᱪᱤᱠᱤ ᱯᱩᱛᱷᱤ ᱠᱚ, ᱚᱱᱟ ᱠᱚ ᱟᱵᱚ ᱢᱚᱫᱽᱫᱷᱮ ᱵᱚᱱ ᱰᱤᱥᱴᱨᱤᱵᱤᱭᱩᱴ ᱠᱮᱫᱟ ᱵᱚᱱ ᱟᱨᱠᱤ᱾ ᱪᱮᱫ ᱫᱤᱥᱟᱹ ᱪᱟᱞᱟᱜ ᱠᱚᱣᱟ ᱵᱤᱱ? ᱟᱨ ᱢᱤᱫ ᱫᱷᱟᱣ, ᱟᱪᱪᱷᱟ, ᱟᱫᱚ ᱱᱚᱣᱟ ᱚᱞᱪᱤᱠᱤ ᱫᱚ ᱟᱫᱚ ᱟᱵᱚ ᱥᱮᱬᱟ ᱦᱩᱭᱩᱜ ᱛᱟᱵᱚᱱᱟ, ᱡᱟᱦᱟᱸ ᱛᱤᱱᱟᱹᱜ ᱵᱚᱱ ᱫᱟᱲᱮᱭᱟᱜᱼᱟ ᱵᱚᱱ ᱥᱮᱬᱟᱭᱟᱵᱚᱱ, ᱠᱟᱨᱚᱱ ᱱᱚᱣᱟ ᱚᱞᱪᱤᱠᱤ ᱟᱵᱚ ᱠᱚ ᱵᱟᱧᱪᱟᱣ ᱵᱚᱱᱟ ᱠᱚ᱾ ᱱᱚᱣᱟ ᱚᱞᱪᱤᱠᱤ ᱵᱚᱱ ᱦᱤᱲᱤᱧ ᱞᱮᱠᱷᱟᱱ ᱟᱵᱚ ᱦᱚᱸᱵᱚᱱ ᱪᱟᱵᱟ ᱜᱚᱫᱚᱜᱼᱟ᱾ ᱥᱟᱶᱛᱮ ᱟᱸᱡᱚᱢ ᱥᱟᱸᱜᱮ ᱠᱮᱫᱟ ᱵᱚ ᱡᱷᱟᱲᱜᱨᱟᱢ ᱡᱮᱞᱟ, ᱡᱷᱟᱲᱜᱨᱟᱢ ᱵᱞᱚᱠ ᱜᱚᱡᱟᱥᱤᱢᱩᱞ ᱟᱛᱳ ᱨᱮ ᱵᱤᱫᱩ ᱪᱟᱸᱫᱟᱱ ᱚᱞ ᱤᱛᱩᱱ ᱟᱥᱲᱟ ᱩᱰᱷᱟᱹᱣ ᱥᱟᱹᱨᱤ ᱠᱮᱫᱟ ᱠᱚ᱾ ᱟᱨ ᱱᱚᱣᱟ ᱩᱰᱷᱟᱹᱣ ᱟᱠᱷᱲᱟ ᱫᱚ ᱜᱚᱡᱟᱥᱤᱢᱩᱞ ᱟᱛᱳ ᱢᱟᱹᱡᱷᱤ 16 ᱟᱱᱟ ᱥᱟᱶ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱚᱞ ᱢᱩᱞᱩᱠ ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ ᱦᱟᱜ ᱜᱚᱲᱚ ᱥᱚᱯᱚᱦᱚᱫ ᱛᱮ ᱦᱩᱭ ᱞᱮᱱᱟ᱾ ᱟᱨ ᱱᱚᱣᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱚᱦᱚᱨ ᱥᱮᱴᱮᱨ ᱞᱮᱱᱟᱭ ᱡᱷᱟᱲᱜᱨᱟᱢ super specialist hospital radiologist doctor Pranab ᱴᱩᱰᱩ᱾ ᱟᱨ ᱱᱚᱣᱟ ᱨᱮᱱᱟᱜ ᱢᱩᱞ ᱡᱚᱥ ᱢᱤᱥᱚᱱ ᱚᱞᱪᱤᱠᱤ 2025 ᱪᱮᱫ ᱞᱮᱠᱟᱛᱮ ᱜᱮᱞᱮ ᱵᱤᱞᱤ ᱠᱟᱛᱮ ᱥᱟᱨ ᱥᱟᱹᱜᱩᱱ ᱦᱩᱭᱩᱜᱼᱟ, ᱚᱱᱟ ᱫᱤᱥᱟᱹ ᱠᱟᱛᱮ ᱜᱮ ᱱᱚᱣᱟ ᱚᱞ ᱤᱛᱩᱱ ᱟᱥᱲᱟ ᱩᱰᱷᱟᱹᱣ ᱥᱟᱹᱨᱤᱭᱮᱱᱟ᱾ ᱟᱨ ᱱᱚᱣᱟ ᱯᱨᱚᱱᱚᱵ ᱴᱩᱰᱩ ᱡᱟᱦᱟᱸ ᱨᱮᱜᱮ ᱚᱞ ᱤᱛᱩᱱ ᱟᱥᱲᱟ ᱩᱰᱷᱟᱹᱣ ᱥᱟᱹᱨᱤᱜ ᱠᱟᱱᱟ, ᱚᱱᱟᱨᱮ ᱜᱚᱲᱚ ᱥᱚᱯᱚᱦᱚᱫ ᱨᱮ ᱛᱟᱦᱮᱱ ᱠᱟᱱᱟᱭ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾